ᱛᱚ ᱜᱟᱛᱮ ᱠᱚ, ᱦᱚᱸᱜᱼᱚᱭ ᱨᱮᱰᱤ ᱱᱟ, ᱠᱟᱡᱟᱠ ᱵᱤᱴᱤ ᱨᱟᱜ ᱮᱫ ᱠᱟᱱ ᱛᱟᱦᱮᱱᱟ, ᱟᱫᱚ ᱦᱚᱸᱜᱼᱚᱭ ᱡᱟᱹᱯᱤᱫ ᱠᱮᱫᱟᱭ᱾ ᱟᱨ ᱱᱤᱛᱚᱜ ᱞᱮ ᱪᱟᱞᱟᱜ ᱠᱟᱱᱟ, ᱟᱞᱮ ᱫᱚᱠᱟᱱ ᱞᱮ ᱪᱟᱞᱟᱜ ᱠᱟᱱᱟ, ᱪᱮᱫ ᱦᱚᱸ ᱵᱟᱹᱱᱩᱜ ᱛᱟᱞᱮᱭᱟ᱾ ᱟᱨ ᱚᱸᱰᱮ ᱵᱟᱹᱵᱩ ᱟᱡ ᱛᱮ᱾ ᱱᱩᱠᱤᱱ ᱱᱚᱰᱮ ᱛᱚ ᱜᱤᱫᱽᱨᱟᱹ ᱛᱤᱧ, ᱦᱚᱸᱜᱼᱚᱭ ᱱᱚᱰᱮ ᱱᱚᱜᱼᱚᱭ ᱱᱚᱝᱠᱟ ᱪᱟᱵᱟ ᱠᱟᱜᱼᱟ ᱠᱤᱱ, ᱱᱚᱰᱮ ᱱᱤᱛᱚᱜ ᱫᱚ ᱫᱩᱲᱩᱵ ᱠᱟᱱᱟ ᱠᱤᱱ, ᱢᱚᱡᱽ ᱜᱮ ᱜᱟᱛᱮᱜ ᱠᱟᱱᱟ ᱠᱤᱱ᱾ सो फ्रेंड्स, अभी यहाँ मेरा दोनों बच्चा बढ़िया से खेल रहे हैं, बैठे हुए हैं। बाबू भी बैठा है, बेटी भी अब खेल रही बढ़िया से। अब मैं, और ये देख रहे हैं नीचे थोड़ा क्लीन लग रहा है। रातों रात 11, 11:30 बजे तक मैंने झाड़ू लगाकर पूरा साफ कर दिया था। ᱛᱚ ᱚᱱᱠᱟ ᱜᱮ ᱥᱟᱹᱨᱭᱟᱹ ᱪᱟᱵᱟ, ᱮ ᱵᱮᱴᱟ, ᱱᱟᱹᱭ ᱯᱷᱟᱲᱚ, ᱱᱟᱹᱭ ᱯᱷᱟᱲᱚ᱾ ᱟᱫᱚ ᱚᱱᱠᱟ ᱨᱟᱜ ᱮ ᱞᱟᱜᱟᱣᱱᱟ ᱜᱟᱛᱮ ᱠᱚ ᱵᱤᱴᱤ ᱫᱚ᱾ ᱟᱫᱚ ᱥᱚᱢᱚᱭ ᱫᱚ ᱟᱭᱢᱟ ᱜᱮ ᱦᱩᱭᱱᱟ ᱟᱨ ᱪᱮᱫ ᱦᱚᱸ ᱵᱟᱞᱮ ᱪᱮᱠᱟᱣ ᱠᱟᱜᱼᱟ᱾ ᱦᱟᱱᱮ ᱥᱚᱢᱚᱭ ᱯᱮ ᱧᱮᱞ ᱫᱟᱲᱮᱭᱟᱜ ᱠᱟᱱᱟ, 8:30 ᱵᱟᱡᱟᱜ ᱠᱟᱱᱟ᱾ ᱦᱮᱸ, ᱳᱠᱮ᱾ ᱫᱮᱠᱷᱚ, ᱦᱟᱭ ᱵᱤᱴᱤ ᱵᱚᱞᱚ ᱛᱚ᱾ ᱦᱟᱭ ᱵᱚᱞᱚ᱾ ᱦᱟᱭ, ᱜᱩᱰ ᱢᱚᱨᱱᱤᱝ᱾ ᱜᱩᱰ ᱢᱚᱨᱱᱤᱝ ᱵᱚᱞᱚ᱾ ᱦᱮᱸ, ᱦᱟᱭ, ᱜᱩᱰ ᱢᱚᱨᱱᱤᱝ ᱵᱚᱞᱚ, ᱦᱟᱭ᱾ ᱵᱚᱞᱚ ᱵᱤᱴᱤ᱾ ᱦᱟᱭ ᱠᱮᱫᱟᱭ, ᱦᱟᱭ, ᱜᱩᱰ ᱢᱚᱨᱱᱤᱝ᱾ इधर बाबू, बेटी हाय कर रही है, देखो, चलो। ᱦᱮᱸ, ᱦᱟᱭ᱾ ᱥᱳ, ᱦᱟᱭ ᱜᱟᱛᱮ ᱠᱚ, ᱡᱚᱦᱟᱨ, ᱜᱩᱰ ᱢᱚᱨᱱᱤᱝ, ᱥᱮᱛᱟᱜ ᱡᱚᱦᱟᱨ᱾ ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱯᱮ ᱟᱸᱜᱟᱭᱮᱱᱟ? ᱟᱞᱮ ᱫᱚ ᱢᱚᱡᱽ ᱜᱮ ᱢᱮᱱᱟᱜ ᱞᱮᱭᱟ, ᱢᱚᱡᱽ ᱜᱮᱞᱮ ᱟᱸᱜᱟᱭᱮᱱᱟ᱾ ᱟᱨ ᱟᱥᱚᱜ ᱠᱟᱹᱱᱟᱹᱧ ᱟᱯᱮ ᱯᱮ ᱢᱚᱡᱽ ᱜᱮᱭᱟ, ᱟᱞᱮ ᱦᱚᱸ ᱢᱚᱡᱽ ᱜᱮᱭᱟᱞᱮ᱾ ᱟᱨ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱛᱮᱦᱮᱧᱟᱜ ᱢᱤᱫᱴᱮᱱ ᱱᱟᱣᱟ ᱵᱞᱚᱜᱥ ᱨᱮ᱾ ᱟᱨ ᱪᱚᱞᱚ ᱵᱷᱤᱰᱤᱭᱳ ᱵᱚᱱ ᱥᱴᱟᱨᱴᱟ᱾ ᱵᱚᱱ ᱧᱮᱞᱮᱫ ᱠᱟᱱᱟ, ᱟᱞᱮ ᱫᱚ ᱥᱮᱛᱟᱜ ᱨᱮ ᱚᱱᱠᱟ ᱞᱮ ᱫᱩᱲᱩᱵ ᱠᱟᱱᱟ ᱜᱟᱛᱮ ᱠᱚ᱾ ᱵᱮᱨᱮᱫ ᱠᱟᱛᱮ ᱱᱩᱠᱤᱱ ᱵᱟᱹᱠᱤᱱ ᱛᱷᱤᱨᱚᱜ ᱠᱟᱱᱟ᱾ ᱟᱨ ᱤᱧ ᱫᱚ ᱦᱚᱞᱟ ᱢᱟᱦᱫᱮᱨ ᱠᱷᱚᱡ ᱠᱚᱲᱟᱢ ᱦᱟᱹᱥᱩᱭᱤᱫᱤᱧ ᱠᱟᱱᱟ, ᱵᱟᱝ ᱪᱟᱵᱟᱜ ᱠᱟᱱ ᱛᱤᱧᱟᱹ᱾ ᱵᱚᱞᱮ ᱟᱹᱰᱤ ᱫᱤᱱ ᱫᱚ ᱞᱟᱦᱟᱛᱮ ᱱᱚᱝᱠᱟ ᱜᱮ ᱦᱟᱹᱥᱩ ᱵᱟᱲᱟᱭᱤᱫᱤᱧᱟ ᱠᱤᱬᱤᱡ ᱠᱤᱬᱤᱡ, ᱟᱫᱚ ᱚᱠᱟ ᱚᱠᱟ ᱦᱟᱹᱥᱩᱭᱤᱧᱟ᱾ ᱛᱚ ᱱᱮᱛᱟᱨ ᱫᱚ ᱟᱹᱭᱠᱟᱹᱣᱮᱫ ᱠᱟᱹᱱᱟᱹᱧ ᱫᱤᱱᱟᱹᱢ ᱜᱮ ᱟᱹᱭᱩᱵ ᱥᱚᱢᱚᱭ ᱜᱤᱛᱤᱡ ᱥᱚᱢᱚᱭ ᱦᱟᱹᱥᱩᱭᱤᱫᱤᱧ ᱠᱟᱱᱟ, ᱥᱮ ᱪᱮᱫ ᱞᱮᱠᱟ ᱪᱚᱧ ᱜᱤᱛᱤᱡ ᱞᱮᱱᱠᱷᱟᱡ, ᱢᱟᱱᱞᱚ ᱵᱟᱵᱚᱱ ᱜᱤᱛᱤᱡ ᱠᱟᱛᱮ ᱵᱚᱱ ᱩᱞᱴᱟᱹᱜᱼᱟ ᱦᱟᱱᱟ ᱥᱟ ᱱᱟᱣᱟ ᱥᱟ, ᱛᱚ ᱩᱱ ᱥᱚᱢᱚᱭ ᱦᱟᱹᱥᱩᱭᱤᱫᱤᱧ ᱠᱟᱱᱟ᱾ ᱟᱫᱚ ᱰᱟᱠᱛᱚᱨ ᱴᱷᱮᱡ ᱫᱚ ᱱᱟᱦᱟᱜ ᱵᱟᱹᱧ ᱩᱫᱩᱜ ᱟᱠᱟᱱᱟ ᱩᱫᱩᱜ ᱫᱚ, ᱟᱫᱚᱧ ᱥᱚᱪᱟᱣᱮᱫ ᱠᱟᱹᱱᱟᱹᱧ ᱩᱫᱩᱜᱚᱜ ᱟᱹᱧ, ᱪᱟᱞᱟᱜ ᱟᱹᱧ᱾ ᱟᱨ ᱟᱞᱮ ᱢᱚᱛᱚ ᱜᱮᱭᱟᱞᱮ, ᱚᱱᱟᱛᱮ ᱰᱟᱠᱛᱚᱨ ᱴᱷᱮᱡ ᱦᱚᱸ ᱵᱟᱹᱧ ᱪᱟᱞᱟᱣ ᱫᱟᱲᱮᱭᱟᱜ ᱠᱟᱹᱱᱟᱹᱧ, ᱚᱠᱚᱭ ᱦᱚᱸ ᱵᱟᱠᱚ ᱦᱮᱡ ᱟᱠᱟᱱᱟ᱾ ᱟᱨ ᱵᱟᱹᱧ ᱞᱟᱹᱭ ᱟᱠᱟᱫ ᱠᱚᱣᱟ ᱚᱠᱚᱭ ᱦᱚᱸ ᱠᱤ ᱵᱚᱞᱮ ᱠᱚᱲᱟᱢ ᱦᱟᱹᱥᱩᱭᱤᱫᱤᱧ ᱠᱟᱱᱟ᱾ ᱡᱟᱦᱟᱸ ᱞᱮᱠᱟᱛᱮ ᱱᱩᱭ ᱟᱡ ᱯᱟᱯᱟᱧ ᱞᱟᱹᱭ ᱠᱟᱣᱫᱮᱭᱟ ᱠᱤ ᱦᱟᱹᱥᱩᱭᱤᱫᱤᱧᱟ, ᱟᱫᱚ ᱤᱧ ᱠᱚ ᱤᱧ ᱠᱟᱱᱟ, "ᱪᱟᱞᱟᱜ ᱢᱮ ᱰᱟᱠᱛᱚᱨ ᱴᱷᱮᱡ᱾" ᱟᱫᱚ ᱱᱩᱠᱤᱱ ᱤᱧ ᱜᱮ ᱠᱷᱩᱫ ᱢᱟ, ᱤᱧ ᱢᱟ ᱯᱮᱥᱮᱱᱴ ᱤᱧ ᱵᱮᱱᱟᱣ ᱟᱠᱟᱱ᱾ ᱟᱨ ᱱᱩᱠᱤᱱ ᱜᱤᱫᱽᱨᱟᱹ ᱫᱚ ᱟᱫᱚ ᱚᱠᱟᱨᱮᱧ ᱪᱤᱠᱟ ᱵᱟᱲᱟ ᱠᱤᱱᱟ? ᱤᱧ ᱢᱟ ᱱᱟᱦᱟᱜ ᱰᱟᱠᱛᱚᱨ ᱴᱷᱮᱡ ᱢᱟᱱᱞᱚ ᱵᱚᱞᱚ ᱦᱩᱭᱩᱜ ᱛᱤᱧᱟ, ᱢᱟᱱᱞᱚ ᱪᱮᱫ ᱪᱚ ᱮᱢᱟᱱ ᱛᱮᱭᱟᱜ ᱦᱟᱱᱟ ᱱᱟᱣᱟ, ᱛᱚ ᱚᱠᱚᱭ ᱦᱚᱸ ᱵᱟᱹᱱᱩᱜ ᱠᱚᱣᱟ ᱚᱱᱮ ᱚᱱᱠᱟ᱾ ᱟᱨ ᱡᱟᱦᱟᱸ ᱛᱟᱜ ᱤᱧ ᱥᱚᱸᱜᱮ ᱚᱠᱚᱭ ᱦᱮᱡ ᱵᱟᱲᱟ ᱟᱠᱟᱱᱟ, ᱩᱱᱠᱩ ᱫᱚ ᱪᱮᱫ ᱡᱟᱦᱟᱱᱟᱜ ᱩᱱᱠᱩ ᱵᱤᱰᱟᱹᱣ ᱚᱞᱚᱜ ᱠᱚ ᱦᱮᱡ ᱞᱮᱱᱟ, ᱩᱱᱠᱩ ᱫᱚ ᱟᱠᱚᱣᱟᱜ ᱯᱚᱭᱥᱟ ᱠᱚᱦᱚᱸ ᱵᱟᱝ ᱛᱟᱦᱮᱸ ᱠᱟᱱ ᱛᱟᱞᱮᱭᱟ, ᱵᱟᱹᱱᱩᱜ ᱛᱟᱞᱮᱭᱟ, ᱚᱱᱟᱛᱮ ᱰᱟᱠᱛᱚᱨ ᱴᱷᱮᱡ ᱦᱚᱸ ᱵᱟᱹᱧ ᱪᱟᱞᱟᱣ ᱠᱟᱱᱟ᱾ ᱵᱟᱝ ᱛᱟᱦᱮᱸ ᱠᱟᱱᱟ ᱵᱚᱞᱮ᱾ ᱟᱫᱚ ᱚᱱᱮ ᱚᱱᱠᱟᱛᱮ, ᱟᱨ ᱱᱚᱜᱼᱚᱭ ᱱᱤᱛᱚᱜ ᱦᱟᱹᱥᱩᱭᱤᱫᱤᱧ ᱠᱟᱱᱟ ᱜᱟᱛᱮ ᱠᱚ, ᱟᱹᱰᱤ ᱠᱟᱡᱟᱠ ᱠᱚᱲᱟᱢ ᱦᱟᱹᱥᱩᱭᱤᱫᱤᱧ ᱠᱟᱱᱟ᱾ ᱪᱤᱠᱟᱹᱛᱮ ᱦᱟᱹᱥᱩᱭᱤᱫᱤᱧᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱹᱰᱤ ᱵᱷᱟᱵᱽᱱᱟᱧ ᱟᱹᱭᱠᱟᱹᱣᱫᱟ, ᱟᱹᱰᱤ ᱵᱚᱛᱚᱨᱤᱧ ᱟᱹᱭᱠᱟᱹᱣᱫᱟ᱾ ᱤᱧ ᱫᱚ ᱡᱟᱦᱟᱱᱟᱜ ᱜᱮ ᱟᱹᱰᱤ ᱡᱩᱫᱟᱹᱧ ᱦᱩᱫᱤᱥᱚᱜᱼᱟ, ᱚᱱᱠᱟ ᱤᱧ ᱦᱟᱭ ᱨᱮ ᱪᱮᱫᱟᱜ ᱠᱚᱲᱟᱢ ᱦᱟᱹᱥᱩᱭᱤᱫᱤᱧ ᱠᱟᱱᱟ, ᱠᱤᱬᱤᱡ ᱠᱤᱬᱤᱡ ᱦᱟᱹᱥᱩᱭᱤᱫᱤᱧ ᱠᱟᱱᱟ ᱚᱱᱠᱟ᱾ ᱟᱨ ᱨᱮᱭᱟᱲ ᱫᱚ ᱱᱟᱦᱟᱜ ᱱᱤᱛᱚᱜ ᱫᱚ ᱠᱚᱢ ᱫᱚ ᱠᱚᱢ ᱱᱟ, ᱨᱮᱭᱟᱲ ᱫᱚ ᱱᱟᱦᱟᱜ ᱱᱤᱛᱚᱜ ᱫᱚ ᱠᱚᱢ ᱫᱚ ᱠᱚᱢ ᱱᱟ᱾ ᱟᱨ ᱩᱱᱠᱤᱱ ᱜᱤᱫᱽᱨᱟᱹ ᱫᱚ ᱚᱱᱟ ᱥᱩᱭᱮᱴᱟᱨ ᱫᱚᱧ ᱦᱚᱨᱚᱜ ᱟᱹᱠᱤᱱ ᱠᱟᱱᱟ, ᱢᱩᱪᱟᱹᱫ ᱢᱩᱪᱟᱹᱫ ᱨᱮᱭᱟᱲ ᱵᱟᱝ ᱵᱩᱡᱷᱟᱹᱜᱼᱟ, ᱨᱮᱭᱟᱲ ᱥᱟᱥᱟᱵ ᱜᱮᱭᱟ ᱚᱱᱠᱟ᱾ ᱟᱫᱚ ᱚᱱᱟ ᱤᱭᱟᱹᱛᱮ, ᱟᱨ ᱱᱚᱛᱮ ᱢᱟ ᱫᱟᱜ ᱤᱫᱤᱭᱮᱫ ᱠᱟᱱᱟ ᱜᱷᱟᱱᱮ ᱜᱷᱟᱱᱮ, ᱱᱤᱛ ᱱᱚᱜᱼᱚᱭ ᱫᱟᱜ ᱠᱮᱫᱟ᱾ ᱦᱟᱸᱰᱮ ᱠᱤᱱ ᱪᱮᱠᱟ ᱪᱟᱵᱟᱣ ᱠᱟᱱᱟ, ᱦᱟᱸᱰᱮ ᱜᱟᱛᱮᱜ ᱵᱮᱱ ᱫᱮᱱ ᱦᱟᱸᱜ ᱵᱟᱹᱠᱤᱱ ᱜᱟᱛᱮᱜ ᱠᱟᱱᱟ᱾ ᱱᱚᱜᱼᱚ ᱱᱚᱝᱠᱟ ᱥᱮᱛᱟᱜ ᱠᱷᱚᱱ ᱪᱷᱟᱹᱴᱭᱟᱹᱨ ᱵᱟᱲᱟ ᱢᱮᱭᱟ, ᱟᱹᱭᱩᱨ ᱵᱟᱲᱟ ᱢᱮᱭᱟ᱾ ᱟᱹᱰᱤ ᱢᱚᱱᱮ ᱢᱚᱱᱮ ᱛᱮ ᱟᱹᱰᱤ ᱵᱷᱟᱵᱽᱱᱟ ᱟᱹᱭᱠᱟᱹᱣᱟ, ᱟᱭᱢᱟ ᱰᱷᱮᱨ ᱪᱮᱫ ᱮᱢ ᱨᱚᱲᱟ, ᱚᱠᱚᱭ ᱥᱮ ᱚᱠᱟᱴᱟᱜ ᱪᱮᱫ ᱮᱢ ᱨᱚᱲᱟ᱾ ᱦᱚᱲ ᱵᱟᱠᱚ ᱛᱟᱦᱮᱱ ᱠᱷᱟᱡ ᱫᱚ ᱱᱚᱝᱠᱟ ᱜᱮ, ᱡᱟᱦᱟᱱᱟᱜ ᱜᱮ ᱪᱮᱫ ᱜᱮ ᱵᱟᱹᱧ ᱪᱮᱠᱟ ᱫᱟᱲᱮᱭᱟᱜ ᱠᱟᱱᱟ, ᱡᱟᱦᱟᱱᱟᱜ ᱜᱮ᱾ ᱟᱨ ᱪᱮᱫ ᱞᱮᱠᱟ ᱵᱟᱝ ᱫᱚ ᱨᱚᱲ ᱵᱟᱹᱧ ᱵᱟᱲᱟᱭ ᱠᱷᱟᱱ, ᱵᱟᱝ ᱫᱚ ᱪᱮᱫ ᱵᱟᱹᱧ ᱵᱟᱲᱟᱭ ᱠᱟᱱᱟ, ᱵᱩᱡᱷᱟᱹᱣ ᱵᱟᱹᱧ ᱧᱟᱢ ᱮᱫᱟ᱾ ᱠᱩᱪ ᱱᱟ ᱠᱩᱪ ᱤᱧᱟᱹᱜ ᱨᱮᱜᱮ ᱠᱟᱹᱢᱤ ᱢᱮᱱᱟᱜᱼᱟ, ᱚᱱᱟ ᱛᱮᱜᱮ ᱤᱧᱟᱹᱜ ᱫᱚ ᱪᱮᱫ ᱦᱚᱸ ᱵᱟᱠᱚ ᱠᱩᱥᱤᱭᱟᱜ ᱠᱟᱱᱟ, ᱵᱷᱤᱭᱩᱡᱽ ᱜᱮ ᱵᱟᱝ ᱦᱤᱡᱩᱜ ᱠᱟᱱᱟ᱾ ᱡᱟᱦᱟᱸᱭ ᱦᱚᱲᱟᱜ ᱢᱟᱧ ᱧᱮᱞᱮᱫ ᱠᱟᱱᱟ, ᱡᱟᱦᱟᱸ ᱛᱟᱠ ᱜᱮ ᱵᱚᱞᱮ ᱡᱟᱱᱠᱟᱨᱤ ᱞᱟᱹᱜᱤᱫ ᱧᱮᱞ ᱵᱟᱲᱟᱭᱟ ᱠᱤ ᱵᱚᱞᱮ ᱩᱱᱠᱩ ᱠᱚᱣᱟᱜ ᱢᱟ ᱱᱤᱝᱠᱟ ᱜᱮ ᱥᱮᱛᱟᱜ ᱨᱮᱱᱟᱜ ᱵᱮᱨᱮᱫ ᱠᱟᱛᱮ ᱱᱤᱝᱠᱟ ᱜᱮᱠᱚ ᱨᱚᱲ ᱵᱟᱲᱟᱭᱮᱫ ᱠᱟᱱ, ᱱᱤᱭᱟᱹ ᱠᱚᱜᱮ ᱫᱮᱠᱷᱟᱣᱮᱫ ᱠᱟᱱ, ᱯᱩᱨᱟᱹ ᱵᱷᱤᱭᱩᱡᱽ ᱦᱤᱡᱩᱜ ᱠᱟᱱ ᱛᱟᱠᱚᱣᱟ᱾ ᱟᱨ ᱤᱧᱟᱹᱜ ᱢᱟ ᱵᱷᱤᱭᱩᱡᱽ ᱜᱮ ᱵᱟᱝ ᱦᱤᱡᱩᱜ ᱠᱟᱱᱟ, ᱯᱟᱲᱦᱟᱣ ᱦᱚᱸ ᱵᱟᱹᱧ ᱯᱟᱲᱦᱟᱣ ᱫᱟᱲᱮᱭᱟᱜ ᱠᱟᱱᱟ, ᱪᱮᱫ ᱤᱧ ᱪᱤᱠᱟᱹᱭᱟ ᱞᱟᱭᱤᱯᱷ ᱨᱮ, ᱵᱩᱡᱷᱟᱹᱣ ᱵᱟᱹᱧ ᱧᱟᱢ ᱮᱫᱟ᱾ ᱪᱚᱞᱚ᱾ ᱟᱨ ᱡᱟᱦᱟᱸᱭ ᱜᱮ ᱪᱮᱫ ᱤᱧ ᱪᱤᱠᱟᱹᱭᱟ, ᱵᱩᱡᱷᱟᱹᱣ ᱵᱟᱹᱧ ᱧᱟᱢ ᱮᱫᱟ᱾ ᱤᱧ ᱥᱟᱶ ᱢᱟ ᱚᱠᱚᱭ ᱜᱮ ᱵᱟᱹᱱᱩᱜ ᱠᱚᱣᱟ, ᱱᱩᱠᱤᱱ ᱵᱟᱱᱟᱨ ᱜᱤᱫᱽᱨᱟᱹ ᱦᱟᱨᱟ ᱦᱟᱨᱟ ᱛᱮ ᱯᱟᱲᱦᱟᱣ ᱦᱚᱸ ᱵᱟᱹᱧ ᱯᱟᱲᱦᱟᱣ ᱫᱟᱲᱮᱭᱟᱜ ᱠᱟᱱᱟ, ᱥᱚᱢᱚᱭ ᱦᱚᱸ ᱵᱟᱹᱧ ᱩᱰᱩᱝ ᱫᱟᱲᱮᱭᱟᱜ ᱠᱟᱱᱟ᱾ ᱯᱟᱲᱦᱟᱣ ᱩᱰᱩᱝ ᱫᱟᱲᱮᱭᱟᱜ ᱜᱤᱭᱟᱹᱧ ᱵᱚᱞᱮ, ᱚᱱᱠᱟ ᱠᱟᱛᱷᱟ ᱫᱚ ᱵᱟᱝ ᱠᱟᱱᱟ᱾ ᱟᱫᱚ ᱟᱹᱰᱤ ᱱᱟᱥᱮᱭᱟᱜ, ᱟᱹᱰᱤ ᱠᱟᱹᱴᱤᱡ ᱪᱩᱞᱩᱝ᱾ ᱟᱫᱚ ᱤᱧ ᱚᱱᱠᱟ ᱫᱚ ᱪᱚᱞᱚ ᱤᱱᱠᱟ ᱤᱱᱠᱟ ᱛᱮᱜᱮ ᱵᱞᱚᱜᱽ ᱥᱟᱜ ᱤᱧ ᱵᱮᱱᱟᱣᱟ, ᱵᱷᱤᱰᱤᱭᱳ ᱠᱚ ᱵᱮᱱᱟᱣ ᱟᱯᱞᱳᱰᱟᱹᱧ ᱤᱭᱩᱴᱤᱭᱩᱵᱽ ᱨᱮ, ᱚᱱᱠᱟ ᱚᱱᱟᱧ ᱦᱩᱫᱤᱥᱮᱫ ᱠᱟᱱᱟ, ᱚᱱᱟ ᱦᱚᱸ ᱵᱟᱝ ᱦᱩᱭᱩᱜ ᱠᱟᱱᱟ᱾ ᱛᱚ ᱪᱮᱫ ᱤᱧ ᱪᱤᱠᱟᱹᱭᱟ ᱞᱟᱭᱤᱯᱷ ᱨᱮ, ᱵᱩᱡᱷᱟᱹᱣ ᱵᱟᱹᱧ ᱧᱟᱢ ᱮᱫᱟ᱾ ᱪᱚᱞᱚ ᱛᱚᱵᱮ ᱜᱟᱛᱮ ᱠᱚ, ᱤᱧᱟᱹᱜ ᱯᱷᱤᱞᱤᱝ ᱵᱚᱞᱮᱧ ᱢᱮᱱ ᱠᱮᱫᱟ, ᱵᱟᱠᱷᱟᱡ ᱱᱚᱣᱟ ᱫᱚ ᱵᱟᱝ ᱠᱟᱱᱟ ᱠᱤ ᱵᱚᱞᱮ ᱦᱤᱥᱠᱟᱹ ᱨᱮᱱᱟᱜ ᱥᱟᱞ ᱫᱚ ᱵᱟᱝ ᱠᱟᱱᱟ, ᱤᱧᱟᱹᱜ ᱚᱱᱛᱚᱨ ᱨᱮᱱᱟᱜ ᱯᱷᱤᱞᱤᱝ ᱵᱚᱞᱮ ᱚᱱᱟᱧ ᱨᱚᱲ ᱠᱤᱫᱟᱹᱧ ᱵᱚᱞᱮ ᱱᱚᱝᱠᱟ᱾ ᱪᱮᱫ ᱞᱮᱠᱟ ᱤᱧᱤᱧ ᱮᱦᱥᱟᱥᱮᱫ ᱠᱟᱹᱱᱟᱹᱧ, ᱚᱱᱟ ᱠᱚ ᱵᱚᱞᱮ ᱢᱮᱱᱫᱟᱹᱧ᱾ ᱜᱟᱛᱮ ᱠᱚᱧ ᱞᱟᱹᱭ ᱯᱮ ᱠᱟᱱᱟ, ᱛᱤᱱᱟᱹᱜ ᱠᱟᱡᱟᱠ ᱯᱮ ᱨᱟᱜ ᱮᱫᱟ᱾ ᱛᱷᱤᱨ ᱠᱚᱜ ᱢᱮ᱾ ᱪᱩᱯ, ᱪᱩᱯ᱾ ᱦᱟᱴᱚ᱾ ᱩᱱᱟᱹᱜ ᱠᱟᱡᱟᱠ ᱮ ᱨᱟᱜᱟ ᱜᱟᱛᱮ ᱠᱚ, ᱱᱚᱣᱟ ᱜᱤᱫᱽᱨᱟᱹ᱾ ᱛᱚ ᱜᱟᱛᱮ ᱠᱚ, ᱦᱚᱸᱜᱼᱚᱭ ᱨᱮᱰᱤ ᱱᱟ, ᱠᱟᱡᱟᱠ ᱵᱤᱴᱤ ᱨᱟᱜ ᱮᱫ ᱠᱟᱱ ᱛᱟᱦᱮᱱᱟ, ᱟᱫᱚ ᱦᱚᱸᱜᱼᱚᱭ ᱡᱟᱹᱯᱤᱫ ᱠᱮᱫᱟᱭ᱾ ᱟᱨ ᱱᱤᱛᱚᱜ ᱞᱮ ᱪᱟᱞᱟᱜ ᱠᱟᱱᱟ, ᱟᱞᱮ ᱫᱚᱠᱟᱱ ᱞᱮ ᱪᱟᱞᱟᱜ ᱠᱟᱱᱟ, ᱪᱮᱫ ᱦᱚᱸ ᱵᱟᱹᱱᱩᱜ ᱛᱟᱞᱮᱭᱟ᱾ ᱟᱨ ᱚᱸᱰᱮ ᱮᱴᱤᱮᱢ ᱞᱮ ᱪᱟᱞᱟᱜᱼᱟ, ᱱᱟᱣᱟ ᱱᱟᱣᱟ ᱮᱴᱤᱮᱢ ᱚᱱᱟᱧ ᱡᱮᱱᱟᱨᱮᱴ ᱦᱚᱪᱚᱭᱟ, ᱡᱮᱱᱟᱨᱮᱴᱟᱹᱧ ᱵᱚᱞᱮ, ᱚᱱᱟ ᱵᱟᱠᱷᱨᱟ ᱞᱮ ᱪᱟᱞᱟᱜ ᱠᱟᱱᱟ᱾ ᱟᱫᱚ ᱦᱚᱸᱜᱼᱚ ᱱᱚᱝᱠᱟ ᱦᱮᱣ ᱠᱟᱛᱮ ᱜᱤᱧ ᱤᱫᱤᱭᱮᱫᱮ ᱠᱟᱱᱟ, ᱵᱮᱜᱚᱨ ᱥᱟᱯᱲᱟᱣ ᱛᱮ ᱱᱤᱝᱠᱟ ᱜᱮ ᱤᱱᱟᱨ ᱠᱚ ᱦᱚᱨᱚᱜ ᱟᱠᱟᱫ, ᱚᱱᱠᱟ ᱛᱮᱜᱮ ᱞᱮ ᱪᱟᱞᱟᱜᱼᱟ᱾ ᱱᱟᱦᱟᱨ ᱪᱚᱠ ᱨᱮᱞᱮ ᱪᱟᱞᱟᱜᱼᱟ ᱟᱨ ᱚᱸᱰᱮ ᱠᱷᱚᱡ ᱜᱮ ᱫᱚᱠᱟᱱ ᱦᱮᱱᱟᱜᱼᱟ ᱚᱱᱟ ᱥᱟᱢᱱᱮ ᱨᱮ᱾ ᱥᱚᱵᱽᱡᱤᱧ ᱢᱮᱱᱮᱫ ᱠᱟᱱ, ᱱᱟᱥᱛᱟ ᱞᱟᱹᱜᱤᱫ ᱪᱮᱫ ᱦᱚᱸ ᱵᱟᱹᱱᱩᱜᱼᱟ, ᱱᱩᱠᱤᱱ ᱞᱟᱹᱜᱤᱫ ᱪᱤᱱᱤ ᱠᱚᱦᱚᱸ ᱵᱟᱹᱱᱩᱜᱼᱟ, ᱪᱮᱫ ᱛᱮ ᱥᱩᱡᱤᱧ ᱤᱥᱤᱱᱟ, ᱥᱮ ᱢᱮᱜᱤ ᱠᱚᱦᱚᱸ ᱵᱟᱹᱱᱩᱜᱼᱟ᱾ ᱛᱚ ᱪᱚᱞᱚ ᱛᱚᱵᱮ ᱪᱟᱞᱟᱣ ᱞᱮᱱ ᱜᱮᱞᱮ᱾ ᱱᱚᱜᱼᱚᱭ ᱞᱮ ᱪᱟᱞᱟᱜ ᱠᱟᱱᱟ, ᱡᱩᱛᱟᱭ ᱦᱚᱨᱚᱜ ᱮᱫᱟ ᱵᱟᱹᱵᱩ ᱟᱡᱛᱮ᱾ ᱦᱮᱸ᱾ ᱤᱧ ᱪᱟᱹᱵᱷᱤᱭᱟᱹᱧ᱾ ᱟᱨ ᱠᱟᱡᱟᱠ ᱮ ᱨᱟᱜ ᱮᱫ ᱠᱟᱱ ᱛᱟᱦᱮᱸᱫ᱾ ᱯᱩᱨᱟᱹ ᱨᱟᱜ ᱞᱟᱸᱜᱟᱣ ᱠᱟᱱᱟ ᱵᱤᱴᱤ ᱫᱚ ᱮᱠᱫᱚᱢ᱾ ᱡᱟᱹᱯᱤᱫ ᱠᱟᱛᱮ ᱜᱤᱧ ᱤᱫᱤᱭᱮᱭᱟ ᱮᱠᱫᱚᱢ᱾ ᱤᱥᱤᱱ ᱠᱟᱜ ᱞᱮᱜᱮ᱾ को भी दो, बिट्टी को भी दो, टुकड़ा करो। हाँ, हाँ, तो क्या हुआ? इस तरह फाड़ो, यहाँ फाड़ो। चलो, इसको अटैक करते हैं नीचे, ऊपर से तुम दोनों गिरेगा नहीं तो। हाँ, क्रीम वाला बिस्किट वो झोला में है, निकालो। इसको अटैक करते हैं, इसको अटैक करते हैं। हाँ बेटी, हाँ, देंगे, देंगे। अटैक हम, यहाँ बैठो, नीचे में, नीचे में। चलो, आओ, नीचे आओ, नीचे आओ। हाँ, बैठो। ᱴᱷᱤᱠ᱾ ᱡᱚᱢ ᱞᱟᱹᱜᱤᱫ ᱟᱠ ᱵᱟᱠᱟ ᱪᱟᱵᱟ᱾ दो, दो टुकड़ा कर, हाँ, हाँ, टुकड़ा करके दो। लो, सबका ही निकाला, बर्बाद करेंगे तुम दोनों ना। पहले एक ठो खत्म करो। एक तो। और तुम? ᱡᱤᱞᱩ ᱠᱟᱱᱟ ᱠᱤᱱ ᱪᱮᱫ ᱠᱟᱱᱟ? ये वाला। तुम ये वाला। ᱛᱚ ᱜᱟᱛᱮ ᱠᱚ, ᱦᱮᱡ ᱱᱟᱞᱮ ᱟᱨ ᱱᱩᱠᱤᱱ ᱡᱚᱢ ᱞᱟᱹᱜᱤᱫ ᱚᱱᱠᱟ ᱠᱤᱱ ᱨᱟᱜ ᱮᱫᱟ, ᱱᱚᱣᱟ ᱠᱤᱱ ᱠᱤᱨᱤᱧᱟᱜ ᱠᱤᱱᱟ ᱫᱚᱠᱟᱱ ᱨᱮ᱾ ᱟᱨ ᱟᱹᱰᱤ ᱠᱚᱥᱴᱚ ᱠᱟᱛᱮ ᱞᱮ ᱪᱟᱞᱟᱣ ᱮᱱᱟ, ᱴᱟᱭᱤᱢ ᱩᱰᱩᱝ ᱠᱟᱛᱮ ᱥᱮᱛᱟᱜ ᱨᱮᱞᱮ ᱪᱟᱞᱟᱣ ᱮᱱᱟ, ᱦᱟᱱᱮ 10:30 ᱵᱟᱡᱮᱭᱮᱱᱟ᱾ ᱟᱨ ᱢᱤᱫ ᱜᱷᱟᱹᱲᱤ ᱢᱟᱛᱮ ᱵᱤᱴᱤ ᱟᱹᱰᱤ ᱠᱟᱡᱟᱠ ᱮ ᱨᱟᱜ ᱮᱫ ᱠᱟᱱ᱾ ᱟᱫᱚ ᱰᱟᱹᱵᱽᱨᱟᱹ ᱥᱟᱯᱷᱟ ᱵᱟᱲᱟ ᱠᱟᱛᱮ ᱚᱱᱮ ᱚᱱᱠᱟ ᱞᱮ ᱪᱟᱞᱟᱣ ᱮᱱᱟ᱾ ᱟᱨ ᱪᱟᱞᱟᱣ ᱱᱟᱞᱮ, ᱠᱟᱹᱢᱤ ᱫᱚ ᱵᱟᱝ ᱦᱩᱭ ᱞᱮᱱᱟ᱾ ᱢᱮᱱᱮᱫ ᱠᱟᱱ ᱛᱟᱦᱮᱱᱟ ᱮᱴᱤᱮᱢ ᱤᱧ ᱪᱟᱞᱟᱜᱼᱟ, ᱮᱴᱤᱮᱢ ᱤᱧ ᱡᱮᱱᱟᱨᱮᱴᱟᱹᱧ, ᱛᱚ ᱮᱴᱤᱮᱢ ᱫᱚ ᱵᱚᱱᱫ ᱜᱮᱭᱟ᱾ ᱱᱚᱸᱰᱮ ᱱᱟᱦᱟᱨ ᱪᱚᱠ ᱨᱮᱭᱟᱜ ᱫᱚ ᱵᱚᱱᱫ ᱜᱮᱭᱟ, ᱵᱟᱡᱟᱨ ᱥᱮᱫ ᱫᱚ ᱵᱟᱞᱮ ᱪᱟᱞᱟᱣ ᱞᱮᱱᱟ᱾ ᱚᱱᱠᱟ ᱛᱮᱞᱮ ᱦᱟᱹᱨ ᱵᱟᱵᱚᱱ ᱪᱟᱞᱟᱜᱼᱟ ᱵᱟᱡᱟᱨ ᱥᱮᱫ ᱫᱚ, ᱵᱤᱴᱤ ᱦᱚᱸ ᱦᱟᱹᱜᱤᱡ ᱠᱚᱧ ᱦᱚᱨᱚᱜ ᱟᱠᱟᱫᱟ, ᱤᱧ ᱦᱚᱸ ᱠᱟᱡᱟᱠ ᱨᱮᱸᱜᱮᱡ ᱤᱫᱤᱧ ᱠᱟᱱᱟ᱾ ᱛᱮ 10:30 ᱦᱩᱭᱱᱟ, ᱥᱮᱛᱟᱜ ᱠᱷᱚᱱ ᱪᱮᱫ ᱦᱚᱸ ᱵᱟᱞᱮ ᱤᱥᱤᱱ ᱟᱠᱟᱫᱼᱟ, ᱱᱟᱥᱛᱟ ᱛᱟᱱᱟᱜ ᱦᱚᱸ ᱵᱟᱝ, ᱪᱟ ᱛᱟᱱᱟᱜ ᱦᱚᱸ ᱪᱮᱫ ᱤᱧ ᱞᱚᱞᱚᱭᱟ, ᱪᱤᱱᱤ ᱜᱮ ᱢᱟ ᱪᱟᱵᱟ ᱩᱛᱟᱹᱨ ᱟᱠᱟᱱ ᱛᱟᱞᱮ᱾ ᱟᱫᱚ ᱚᱱᱟᱛᱮ ᱱᱚᱜᱼᱚᱭ ᱪᱤᱱᱤ ᱠᱚᱧ ᱦᱟᱛᱟᱣ ᱟᱹᱜᱩ ᱠᱮᱫᱟ᱾ ᱪᱤᱱᱤ ᱠᱚᱧ ᱦᱟᱛᱟᱣ ᱟᱹᱜᱩ ᱠᱮᱫᱟ ᱟᱨ ᱱᱤᱛᱚᱜ ᱪᱟᱧ ᱞᱚᱞᱚᱭᱟ ᱜᱟᱛᱮ ᱠᱚ, ᱵᱨᱮᱰ ᱠᱚᱧ ᱦᱟᱛᱟᱣ ᱟᱹᱜᱩ ᱠᱮᱫᱟ ᱟᱨ ᱯᱚᱭᱥᱟ ᱦᱚᱸ ᱪᱟᱵᱟ ᱩᱛᱟᱹᱨ ᱮᱱ ᱛᱟᱞᱮᱭᱟ᱾ ᱦᱮᱸ᱾ चाय में चुटला डालते खाते हैं। हाँ। और हम भी चाय पिएंगे। ᱦᱮᱸ᱾ ᱟᱫᱚ ᱯᱚᱭᱥᱟ ᱠᱚ ᱡᱚᱛᱚ ᱪᱟᱵᱟ ᱩᱛᱟᱹᱨ ᱟᱠᱟᱱ ᱛᱟᱞᱮᱭᱟ, ᱪᱮᱫ ᱜᱮ ᱵᱟᱹᱱᱩᱜ ᱛᱟᱞᱮᱭᱟ᱾ ᱟᱭᱢᱟ ᱫᱤᱱ ᱠᱷᱚᱱ ᱮᱴᱤᱮᱢ ᱦᱚᱸ ᱚᱱᱮ ᱵᱟᱝ ᱛᱟᱦᱮᱸ ᱠᱟᱱᱟ ᱟᱞᱮ ᱴᱷᱮᱡ᱾ ᱟᱨ ᱯᱚᱭᱥᱟ ᱡᱟᱜᱮ ᱤᱧ ᱴᱷᱮᱡ ᱥᱤᱢᱤᱛ ᱨᱮ ᱛᱟᱦᱮᱸ ᱠᱟᱱᱟ, ᱚᱱᱟ ᱦᱚᱸ ᱥᱟᱱᱟᱢ ᱪᱟᱵᱟᱭᱮᱱ ᱛᱟᱞᱮᱭᱟ᱾ ᱛᱮᱦᱮᱧ ᱤᱧ ᱴᱷᱮᱡ ᱡᱟᱜᱮ ᱛᱟᱦᱮᱸ ᱠᱟᱱᱟ 100-200, ᱛᱚ ᱚᱱᱟᱛᱮ ᱱᱚᱜᱼᱚᱭ ᱪᱤᱱᱤᱧ ᱦᱟᱛᱟᱣ ᱠᱮᱫᱟ, ᱵᱨᱮᱰ ᱤᱧ ᱦᱟᱛᱟᱣ ᱠᱮᱫᱟ, ᱱᱩᱠᱤᱱ ᱞᱟᱹᱜᱤᱫ ᱱᱚᱜᱼᱚᱭ ᱱᱚᱣᱟ ᱡᱚᱢᱟᱜ ᱠᱚᱧ ᱦᱟᱛᱟᱣ ᱠᱮᱫᱟ ᱟᱨ ᱥᱟᱱᱟᱢ ᱯᱚᱭᱥᱟ ᱪᱟᱵᱟᱭᱮᱱ ᱛᱟᱞᱮᱭᱟ᱾ दुकान में तो बोलने वाला है। ᱦᱮᱸ, ᱟᱫᱚ ᱱᱟ ᱱᱤᱛᱚᱜ ᱱᱟᱥᱛᱟ ᱵᱟᱲᱟ ᱠᱟᱛᱮ ᱫᱟᱠᱟ ᱩᱛᱩ ᱠᱚᱧ ᱥᱟᱹᱛᱟ, ᱡᱚᱢ ᱵᱟᱲᱟ ᱠᱟᱛᱮ ᱟᱵᱟᱨ ᱞᱮ ᱪᱟᱞᱟᱜᱼᱟ ᱵᱟᱡᱟᱨ ᱥᱮᱫ᱾ ᱡᱮᱱᱟᱨᱮᱴ ᱦᱚᱪᱚᱭᱟᱹᱧ, ᱵᱟᱠᱷᱟᱡ ᱫᱚ ᱩᱯᱟᱹᱭ ᱜᱮ ᱵᱟᱹᱱᱩᱜᱼᱟ, ᱯᱚᱭᱥᱟ ᱥᱟᱱᱟᱢ ᱪᱟᱵᱟᱭᱮᱱᱟ ᱤᱧ ᱴᱷᱮᱡ᱾ ᱡᱚᱢ ᱯᱮ ᱱᱚᱜᱼᱚᱭ, ᱟᱨ ᱢᱚᱪᱟ ᱠᱚ ᱨᱚᱦᱚᱲ ᱪᱟᱵᱟᱭᱮᱱ ᱛᱤᱧᱟᱹ ᱜᱟᱛᱮ ᱠᱚ᱾ ᱟᱨ ᱚᱱᱠᱟ ᱦᱮᱡ ᱤᱫᱤ ᱠᱮᱫᱮᱭᱟᱹᱧ, ᱠᱟᱡᱟᱠ ᱨᱟᱜ, ᱱᱚᱜᱼᱚᱭ ᱵᱮᱜᱚᱨ ᱥᱟᱯᱲᱟᱣ ᱛᱮᱜᱮ ᱡᱟᱹᱯᱤᱫ ᱠᱮᱫᱟᱭ᱾ ᱛᱚ ᱤᱱᱠᱟ ᱛᱮᱜᱮᱧ ᱤᱫᱤ ᱠᱮᱫᱮᱭᱟ᱾ ᱟᱫᱚ ᱚᱱᱟᱛᱮ ᱵᱟᱡᱟᱨ ᱥᱮᱫ ᱫᱚ ᱵᱟᱞᱮ ᱯᱟᱨᱚᱢ ᱞᱮᱱᱟ, ᱵᱤᱴᱤ ᱦᱚᱸ ᱵᱟᱹᱧ ᱨᱮᱰᱤ ᱠᱟᱫᱮᱭᱟ, ᱠᱟᱡᱚᱞ ᱛᱟᱱᱟᱜ ᱦᱚᱸ ᱵᱟᱹᱧ ᱞᱟᱜᱟᱣ ᱠᱟᱫᱮᱭᱟ᱾ ᱛᱚ ᱚᱱᱟᱛᱮ ᱵᱟᱞᱮ ᱪᱟᱞᱟᱣ ᱞᱮᱱᱟ ᱵᱟᱡᱟᱨ ᱥᱮᱫ ᱫᱚ᱾ ᱟᱫᱚ ᱚᱱᱟᱛᱮ ᱱᱚᱜᱼᱚᱭ ᱱᱚᱝᱠᱟ ᱜᱮ ᱱᱚᱜᱼᱚᱭ ᱦᱮᱡ ᱱᱟᱞᱮ ᱱᱤᱛᱚᱜ᱾ ᱟᱨ ᱱᱤᱛᱚᱜ ᱫᱚ ᱪᱟᱧ ᱞᱚᱞᱚᱭᱟ, ᱠᱟᱡᱟᱠ ᱨᱮᱸᱜᱮᱡ ᱤᱫᱤᱧ ᱠᱟᱱᱟ ᱤᱧ ᱦᱚᱸ᱾ ᱫᱟᱜ ᱠᱚ ᱤᱫᱤ ᱞᱮᱫᱟ, ᱱᱚᱣᱟ ᱠᱷᱚᱡ ᱱᱚᱣᱟ ᱨᱤᱧ ᱦᱟᱛᱟᱣ ᱟᱹᱜᱩ ᱠᱮᱫᱟ, ᱱᱚᱣᱟ ᱨᱤᱧ ᱵᱷᱚᱨᱟᱣ ᱟᱹᱜᱩ ᱠᱮᱫᱟ᱾ ᱱᱚᱜᱼᱚᱭ ᱱᱤᱭᱟᱹ ᱠᱚᱧ ᱠᱤᱨᱤᱧ ᱟᱹᱜᱩ ᱠᱮᱫᱟ᱾ ᱱᱚᱜᱼᱚᱭ ᱱᱤᱭᱟᱹ ᱠᱚᱧ ᱠᱤᱨᱤᱧ ᱟᱹᱜᱩ ᱠᱮᱫᱟ᱾ ᱱᱚᱣᱟ ᱵᱨᱮᱰ ᱤᱧ ᱠᱤᱨᱤᱧ ᱠᱮᱫᱟ᱾ ᱦᱮᱸ, ᱪᱟᱧ ᱠᱟᱡᱟᱠ ᱨᱮᱸᱜᱮᱡ ᱤᱫᱤᱧᱟ ᱛᱚ, ᱪᱟᱧ ᱞᱚᱞᱚᱭᱟ, ᱪᱟ ᱨᱮ᱾ हाँ, चाय में डुबा करके खाएंगे। ये ब्रेड लाए और इसमें है बिस्किट मैरीगोल्ड। ये मैरीगोल्ड ᱱᱩᱭ ᱫᱚᱠᱟᱱ ᱴᱷᱮᱡ ᱫᱚ ᱦᱚᱸᱜᱼᱚᱭ इस तरह वाला मैरीगोल्ड बिस्किट रहता है। ये कोना में ये वाला दुकान के पास हम लोग नहीं लेते हैं। यही, ये वाला मैरीगोल्ड बिस्किट ᱛᱟᱦᱮᱱᱟ ᱱᱩᱭ ᱴᱷᱮᱡ ᱫᱚ᱾ ᱤᱧ ᱫᱚ ᱱᱚᱣᱟ ᱫᱚ ᱵᱟᱹᱧ ᱠᱩᱥᱤᱭᱟᱜᱼᱟ, ᱤᱧ ᱫᱚ ᱱᱚᱣᱟᱴᱟᱜ ᱫᱚ, ᱤᱧ ᱫᱚ ᱦᱟᱱᱟᱴᱟᱜ ᱢᱮᱨᱤᱜᱳᱞᱰ ᱫᱚ ᱦᱟᱱᱟᱴᱟᱜ ᱤᱧ ᱠᱩᱥᱤᱭᱟᱜᱼᱟ᱾ ᱤᱧ ᱫᱚ ᱱᱚᱣᱟᱴᱟᱜ ᱫᱚ, ᱱᱚᱣᱟ ᱨᱟᱭᱤᱥ ᱨᱤᱪ ᱚᱞ ᱦᱮᱱᱟᱜᱼᱟ, ᱱᱚᱣᱟᱴᱟᱜ ᱫᱚ ᱤᱧ ᱫᱚ ᱵᱟᱹᱧ ᱠᱩᱥᱤᱭᱟᱜᱼᱟ, ᱱᱚᱣᱟᱴᱟᱜ ᱢᱮᱨᱤᱜᱳᱞᱰ ᱫᱚ ᱵᱟᱹᱧ ᱠᱩᱥᱤᱭᱟᱜᱼᱟ᱾ इतना भी चूची होता, मुझे तो बहुत पसंद नहीं है। ᱦᱮᱸ, ᱟᱨ ᱱᱚᱜᱼᱚᱭ ᱱᱤᱭᱟᱹ ᱫᱚ ᱪᱮᱫ ᱨᱮᱭ ᱵᱷᱚᱨᱟᱣ ᱠᱮᱫᱟ? ᱱᱚᱣᱟ ᱫᱚ ᱱᱚᱣᱟ ᱨᱮᱱᱟᱜ ᱯᱷᱨᱤ ᱠᱟᱱᱟ ᱯᱟᱥᱮᱡ᱾ ᱦᱮᱸ, ᱟᱫᱚ ᱤᱧ ᱫᱚ ᱱᱚᱣᱟ ᱵᱟᱹᱧ ᱠᱤᱨᱤᱧ ᱠᱟᱜ, ᱪᱤᱠᱟᱹᱛᱮ ᱱᱚᱣᱟ ᱫᱚ ᱵᱚᱞᱚᱭᱮᱱᱟ ᱜᱩᱸᱰᱤ ᱜᱩᱸᱰᱤ? ᱟᱨ ᱪᱤᱱᱤᱧ ᱦᱟᱛᱟᱣ ᱠᱮᱫᱟ ᱜᱟᱛᱮ ᱠᱚ, ᱱᱚᱜᱼᱚᱭ ᱱᱚᱣᱟ ᱫᱚ ᱪᱤᱱᱤ ᱠᱟᱱᱟ, ᱱᱚᱜᱼᱚᱭ ᱱᱚᱣᱟ ᱫᱚ ᱪᱤᱱᱤ ᱠᱟᱱᱟ᱾ ᱟᱫᱚ ᱪᱚᱞᱚ ᱤᱧ ᱫᱚ ᱪᱟᱧ ᱞᱚᱞᱚ ᱠᱟᱜ ᱞᱮᱜᱮ᱾ ᱯᱩᱨᱟᱹ ᱮᱠᱫᱚᱢ ᱨᱮᱸᱜᱮᱡ ᱛᱤᱧ ᱞᱟᱸᱜᱟᱣ ᱠᱟᱱᱟ᱾ 10:30 ᱵᱟᱡᱮ ᱦᱟᱹᱵᱤᱡ ᱵᱤᱱᱟᱹ ᱱᱟᱥᱛᱟ ᱛᱮ, ᱵᱤᱱᱟᱹ ᱡᱚᱢ ᱧᱩ ᱛᱮ, ᱵᱤᱱᱟᱹ ᱫᱟᱜ ᱧᱩ ᱛᱮ, 10:30 ᱵᱟᱡᱮ ᱦᱟᱹᱵᱤᱡ ᱦᱤᱱᱟᱹᱧᱟ, 10:30 ᱠᱷᱚᱡ ᱦᱚᱸ ᱯᱟᱨᱚᱢ ᱮᱱᱟ᱾ ᱜᱤᱫᱽᱨᱟᱹ ᱦᱟᱨᱟ ᱨᱮᱜᱤᱧ ᱛᱟᱦᱮᱱᱟ, ᱪᱮᱫ ᱦᱚᱸ ᱵᱟᱹᱧ ᱠᱟᱢᱟᱣᱟ᱾ ᱡᱟᱦᱟᱸ ᱛᱤᱥ ᱱᱩᱠᱤᱱ ᱵᱩᱲᱦᱤ ᱦᱟᱲᱟᱢ ᱠᱟᱛᱮ ᱱᱩᱠᱤᱱ ᱠᱤᱱ ᱚᱱᱠᱟᱣᱟᱹᱧᱟ, "ᱪᱮᱫ ᱮᱢ ᱪᱮᱠᱟ ᱠᱮᱫᱟ? ᱪᱮᱫ ᱦᱚᱸ ᱵᱟᱢ ᱪᱮᱠᱟ ᱟᱠᱟᱫᱼᱟ᱾" ᱟᱨ ᱱᱚᱛᱮ ᱤᱭᱩᱴᱤᱭᱩᱵᱽ ᱨᱮ ᱠᱟᱹᱢᱤᱧ ᱢᱮᱱᱮᱫ ᱠᱟᱱᱟ, ᱤᱭᱩᱴᱤᱭᱩᱵᱽ ᱦᱚᱸ ᱵᱟᱝ ᱥᱟᱠᱥᱮᱥᱚᱜ ᱠᱟᱱ ᱞᱮᱠᱟᱧ ᱟᱹᱭᱠᱟᱹᱣ ᱮᱫᱟ᱾ ᱟᱭᱢᱟ ᱢᱟᱹᱦᱱᱟᱹ ᱦᱩᱭᱮᱱ ᱛᱤᱧᱟᱹ, ᱟᱭᱢᱟ ᱫᱤᱱᱤᱧ ᱠᱟᱹᱢᱤ ᱠᱮᱫᱟ, ᱤᱭᱩᱴᱤᱭᱩᱵᱽ ᱨᱮᱦᱚᱸ ᱵᱟᱝ ᱥᱟᱠᱥᱮᱥᱚᱜ ᱞᱮᱠᱟᱧ ᱵᱩᱡᱷᱟᱹᱣᱮᱫ ᱠᱟᱱᱟ᱾ ᱟᱨ ᱪᱮᱫ ᱤᱧ ᱪᱮᱠᱟᱭᱟ ᱞᱟᱭᱤᱯᱷ ᱨᱮ, ᱵᱩᱡᱷᱟᱹᱣ ᱵᱟᱹᱧ ᱧᱟᱢ ᱮᱫᱟ ᱜᱟᱛᱮ ᱠᱚ, ᱟᱹᱰᱤ ᱢᱩᱥᱠᱤᱞ ᱜᱮᱭᱟ᱾ ᱟᱨ ᱵᱟᱨᱭᱟ ᱜᱤᱫᱽᱨᱟᱹ ᱥᱚᱸᱜᱮ ᱥᱟᱱᱟᱢᱟᱜ ᱠᱟᱹᱢᱤ ᱟᱨ ᱯᱟᱲᱦᱟᱜ ᱫᱚ ᱮᱱᱛᱮ ᱠᱳᱥᱤᱥᱟᱹᱧ, ᱠᱩᱨᱩᱢᱩᱴᱩᱭᱟᱹᱧ᱾ ᱟᱨ ᱵᱤᱴᱤ ᱟᱹᱰᱤ ᱟᱸᱴ ᱨᱟᱜᱽ ᱛᱤᱧᱟᱹ ᱟᱥᱚᱞ, ᱮᱱᱦᱚᱸ ᱵᱟᱞᱮ ᱨᱮᱜᱮ ᱴᱷᱤᱠ ᱫᱚ, ᱜᱤᱛᱤᱡ ᱛᱷᱤᱨ ᱠᱟᱭ ᱢᱮ ᱟᱨ ᱪᱮᱫ ᱦᱚᱸ ᱵᱟᱝ᱾ ᱟᱫᱚ ᱩᱱ ᱥᱚᱢᱚᱭ ᱢᱟ ᱟᱨᱦᱚᱸ ᱩᱱ ᱥᱚᱢᱚᱭ ᱢᱟ ᱪᱮᱫ ᱜᱤᱛᱤᱡ ᱠᱟᱭᱟᱢ ᱛᱚ, ᱡᱟᱦᱟᱸ ᱛᱤᱱᱟᱹᱜ ᱟᱞᱮ ᱢᱚᱛᱚ ᱡᱟᱦᱟᱸ ᱛᱤᱱᱟᱹᱜ ᱤᱱᱟᱹᱜ ᱦᱚᱲ ᱜᱮᱞᱮ ᱛᱟᱦᱮᱱ ᱫᱚ, ᱠᱤᱪᱨᱤᱡ ᱦᱩᱭᱩᱜ ᱠᱟᱱᱟ ᱟᱭᱢᱟ ᱯᱷᱮᱪᱮᱠ ᱯᱷᱮᱪᱮᱠ, ᱠᱟᱹᱴᱤᱡ ᱨᱮᱢᱟ ᱯᱷᱮᱪᱮᱠ ᱯᱷᱮᱪᱮᱠ ᱮ ᱪᱷᱤᱪᱤᱭᱮᱫ ᱠᱟᱱ ᱛᱟᱦᱮᱱᱟ ᱜᱷᱟᱱᱮ ᱜᱷᱟᱱᱮ᱾ ᱚᱱᱟ ᱪᱷᱤᱪᱤ ᱠᱤᱪᱨᱤᱡ ᱤᱧ ᱥᱟᱯᱷᱟᱭᱟ᱾ ᱦᱟᱹᱜᱤᱡ ᱦᱚᱸ ᱛᱤᱱᱟᱹᱜ ᱮᱢ ᱦᱚᱨᱚᱜ ᱟᱭᱟ, ᱛᱤᱱᱟᱹᱜ ᱯᱚᱭᱥᱟ ᱵᱟᱞᱟ ᱠᱟᱱᱟᱢ ᱵᱚᱞᱮ ᱦᱟᱹᱜᱤᱡ ᱮᱢ ᱠᱤᱨᱤᱧᱟ, ᱢᱤᱫ ᱨᱚᱠᱚᱢ ᱦᱟᱹᱜᱤᱡ ᱮᱢ ᱦᱚᱨᱚᱜ ᱟᱭᱟ᱾ ᱦᱟᱹᱜᱤᱡ ᱦᱚᱨᱚᱜ ᱦᱚᱨᱚᱜ ᱛᱮᱢᱟ ᱵᱮᱡᱮᱠ ᱵᱮᱡᱮᱠ ᱪᱟᱯᱟᱭ ᱛᱟᱭᱟ ᱥᱟᱱᱟᱢ ᱫᱷᱟᱲᱟ᱾ ᱦᱟᱹᱜᱤᱡ ᱠᱚᱦᱚᱸ ᱵᱟᱹᱧ ᱦᱚᱨᱚᱜ ᱟᱭ ᱠᱟᱱ ᱛᱟᱦᱮᱱᱟ᱾ ᱛᱚ ᱠᱤᱪᱨᱤᱡ ᱩᱱ ᱡᱚᱠᱷᱚᱱ ᱵᱟᱞᱮ ᱛᱟᱦᱮᱸ ᱠᱟᱱ ᱡᱚᱠᱷᱚᱱ ᱢᱟ ᱯᱷᱮᱪᱮᱠ ᱯᱷᱮᱪᱮᱠ ᱮ ᱪᱷᱤᱪᱤᱭᱟ ᱵᱟᱨ ᱵᱟᱨ᱾ ᱚᱱᱟ ᱠᱤᱪᱨᱤᱡ ᱠᱚᱧ ᱥᱟᱯᱷᱟᱭᱟ, ᱰᱟᱹᱵᱽᱨᱟᱹᱜ ᱟᱹᱧ, ᱟᱨᱦᱚᱸᱭ ᱨᱟᱜ ᱠᱮᱫ ᱜᱮ, ᱟᱨᱦᱚᱸᱧ ᱦᱮᱣ ᱠᱮᱫᱮ ᱜᱮ, ᱟᱨᱦᱚᱸ ᱢᱟᱹᱞᱤᱥᱮᱢ᱾ ᱛᱚ ᱵᱚᱞᱮ ᱟᱢ ᱵᱟᱠᱚ ᱢᱮᱱᱟ, ᱟᱢ ᱫᱚ ᱜᱤᱫᱽᱨᱟᱹ ᱡᱚᱛᱚᱱ ᱨᱮᱜᱮ ᱵᱚᱞᱮ ᱤᱧ ᱫᱚ ᱢᱤᱱᱟᱹᱧᱟ ᱩᱱᱟᱹᱜ ᱫᱤᱱ ᱠᱷᱚᱱ, ᱯᱷᱟᱞᱛᱩ ᱫᱚ ᱪᱮᱫ ᱦᱚᱸ ᱵᱟᱹᱱᱩᱧᱟ᱾ ᱟᱨ ᱠᱚ ᱢᱤᱛᱟᱹᱧᱟ ᱠᱤ ᱪᱮᱫ ᱦᱚᱸ ᱵᱟᱢ ᱪᱤᱠᱟᱭᱮᱫᱟ᱾ ᱨᱚᱲ ᱫᱚ ᱟᱹᱰᱤ ᱟᱞᱜᱟ ᱜᱮᱭᱟ, ᱡᱚᱵᱠᱤ ᱠᱟᱨᱠᱮ ᱫᱤᱠᱷᱟᱱᱟ ᱫᱚ ᱟᱥᱟᱱ ᱫᱚ ᱵᱟᱝ ᱠᱟᱱᱟ, ᱵᱩᱡᱷᱟᱹᱣ? ᱡᱟᱦᱟᱸᱭ ᱜᱮᱢ ᱨᱚᱲ ᱜᱚᱞᱟᱭᱟ, ᱪᱮᱫ ᱪᱤᱠᱟᱭᱮᱫᱟ, ᱪᱮᱫ ᱦᱚᱸ ᱵᱟᱭ ᱪᱤᱠᱟᱭᱮᱫᱟ, ᱪᱮᱫ ᱠᱟᱹᱢᱤ ᱦᱮᱱᱟᱜ ᱛᱟᱭᱟ? ᱨᱚᱲ ᱫᱚ ᱨᱚᱲ ᱵᱚᱱ ᱨᱚᱲ ᱜᱮᱭᱟ ᱵᱚᱱ, ᱟᱹᱰᱤ ᱟᱞᱜᱟ ᱜᱮᱭᱟ, ᱞᱮᱠᱤᱱ ᱡᱚ ᱨᱤᱭᱮᱞ ᱨᱮ ᱚᱠᱚᱭ ᱡᱟᱦᱟᱸᱭ ᱪᱤᱠᱟᱭᱮᱫ ᱠᱟᱱᱟᱭ ᱟᱨ ᱤᱧ ᱧᱮᱞ ᱫᱟ, ᱚᱱᱟ ᱫᱚ ᱤᱧ ᱜᱤᱧ ᱵᱟᱲᱟᱭᱟ᱾ ᱯᱷᱟᱞᱛᱩ ᱥᱚᱢᱚᱭ ᱜᱮ ᱤᱧ ᱴᱷᱮᱡ ᱵᱟᱹᱱᱩᱜᱼᱟ᱾ ᱯᱷᱟᱞᱛᱩ ᱥᱚᱢᱚᱭ ᱫᱚ, ᱟᱨ ᱛᱷᱚᱲᱟ ᱫᱚ ᱥᱚᱨᱤᱨ ᱠᱟᱱᱟ, ᱮᱱᱛᱮᱫ ᱛᱷᱚᱲᱟ ᱫᱚ ᱦᱚᱲᱢᱚ ᱠᱟᱱᱟ, ᱤᱱᱟᱹ ᱫᱚ ᱛᱷᱚᱲᱟ ᱜᱟᱱ ᱫᱚᱢ ᱫᱩᱲᱩᱵ ᱡᱤᱨᱟᱹᱜ ᱜᱮᱭᱟ, ᱢᱤᱫ ᱜᱷᱟᱹᱲᱤ ᱢᱟᱞᱮ ᱡᱟᱹᱯᱤᱫ ᱟᱠᱟᱫ ᱠᱷᱟᱡ ᱢᱤᱫ ᱜᱷᱟᱹᱲᱤ ᱫᱚᱢ ᱡᱤᱨᱟᱹᱜ ᱜᱮᱭᱟ᱾ ᱧᱤᱫᱟᱹ ᱦᱚᱸ ᱜᱚᱴᱟ ᱧᱤᱫᱟᱹ ᱚᱦᱚ ᱪᱮᱫ ᱠᱚᱢ ᱪᱮᱠᱟ ᱠᱮᱭᱟ᱾ ᱟᱨ ᱡᱟᱦᱟᱸᱭ ᱠᱚ ᱢᱮᱱᱮᱫ ᱠᱟᱱᱟ, ᱟᱹᱰᱤ ᱵᱟᱲᱟ ᱵᱟᱲᱟ ᱠᱚ ᱵᱟᱛᱮᱫ ᱠᱟᱱᱟ, ᱤᱧ ᱢᱚᱛᱚ ᱪᱮᱫ ᱤᱧ ᱪᱤᱠᱟ ᱠᱮᱫᱟ, ᱦᱟᱱᱟᱧ ᱪᱤᱠᱟ ᱠᱮᱫᱟ, ᱮᱠᱪᱩᱭᱮᱞᱤ ᱨᱮᱫᱚ ᱵᱟᱭ ᱪᱤᱠᱟᱣ ᱟᱠᱟᱫᱼᱟ᱾ ᱟᱨ ᱡᱟᱦᱟᱸᱭ ᱜᱮ ᱵᱚᱞᱮ ᱵᱚᱱ ᱨᱚᱲ ᱜᱮᱭᱟ ᱚᱱᱠᱟ ᱫᱚ, ᱱᱚᱜᱼᱚᱭ ᱧᱮᱞ ᱢᱮᱧ ᱪᱤᱠᱟ ᱠᱮᱫᱟ, ᱦᱟᱱᱠᱟ ᱠᱤᱫᱟᱹᱧ, ᱱᱷᱟᱝᱠᱟ ᱠᱤᱫᱟᱹᱧ, ᱢᱮᱱᱠᱷᱟᱱ ᱡᱟᱹᱨᱩᱲ ᱚᱠᱚᱭ ᱪᱚ ᱢᱚᱫᱚᱫ ᱠᱟᱣᱫᱮ ᱜᱮᱭᱟ ᱠᱚ᱾ ᱵᱤᱱᱟᱹ ᱢᱚᱫᱚᱫ ᱛᱮ, ᱵᱤᱱᱟᱹ ᱜᱚᱲᱚ ᱫᱚ ᱵᱟᱵᱚᱱ ᱪᱤᱠᱟ ᱫᱟᱲᱮᱭᱟᱜᱼᱟ ᱪᱮᱫ ᱦᱚᱸ᱾ ᱤᱧᱟᱹᱜ ᱯᱷᱤᱞᱤᱝ ᱤᱧ ᱨᱚᱲ ᱮᱫᱟ ᱵᱚᱞᱮ, ᱤᱧ ᱢᱮᱱ ᱮᱫᱟ ᱵᱚᱞᱮ, ᱤᱧ ᱮᱱᱛᱮᱫ ᱱᱤᱛᱚᱜ ᱢᱤᱱᱟᱹᱧ ᱜᱮ ᱤᱱᱠᱟ ᱜᱮ ᱯᱟᱲᱦᱟᱣ ᱦᱮᱣᱟ, ᱪᱮᱫ ᱦᱚᱸ ᱵᱟᱹᱧ ᱪᱤᱠᱟ ᱫᱟᱲᱮᱭᱟᱜ ᱠᱟᱱᱟ᱾ ᱠᱷᱟᱹᱞᱤ ᱵᱮᱨᱮᱫ ᱠᱟᱱᱟᱞᱮ, ᱜᱤᱫᱽᱨᱟᱹ ᱠᱤᱱ ᱛᱷᱤᱨᱚᱜ ᱠᱟᱱᱟ, ᱵᱟᱹᱠᱤᱱ, ᱵᱨᱟᱥ ᱦᱚᱸ ᱵᱟᱹᱧ ᱵᱨᱟᱥ ᱫᱟᱲᱮᱭᱟᱜᱼᱟ ᱤᱧ ᱞᱟᱹᱭ ᱯᱮ ᱠᱟᱱᱟ᱾ ᱱᱮᱛᱟᱨ ᱫᱚ ᱪᱮᱫ ᱤᱧ ᱪᱤᱠᱟᱹᱭᱮᱫᱟ, ᱛᱷᱚᱲᱟ ᱫᱤᱱ ᱫᱚ ᱠᱟᱡᱟᱠ ᱤᱧ ᱨᱟᱜ ᱦᱚᱪᱚ ᱠᱮᱫᱮᱭᱟ, ᱵᱟᱛᱷᱨᱩᱢ ᱵᱟᱹᱧ ᱟᱫᱮᱨ ᱫᱮ ᱠᱟᱱ ᱛᱟᱦᱮᱱᱟ ᱵᱨᱟᱥ ᱡᱚᱠᱷᱟᱡ᱾ ᱛᱚ ᱨᱮᱭᱟᱲ ᱠᱚᱢ ᱱᱟ, ᱛᱚ ᱚᱱᱟ ᱣᱟᱠᱟᱨ ᱨᱮᱧ ᱫᱮᱡ ᱠᱟᱭᱟ ᱟᱨ ᱵᱟᱛᱷᱨᱩᱢ ᱨᱮᱧ ᱩᱱᱤ ᱦᱚᱧ ᱜᱩᱥᱟᱹᱣ ᱠᱟᱭᱟ ᱟᱨᱤᱧ ᱵᱨᱟᱥᱚᱜᱼᱟ᱾ ᱵᱟᱹᱵᱩ ᱦᱚᱸ ᱩᱱ ᱡᱚᱠᱷᱟᱡ ᱜᱮ ᱡᱚᱛᱚ ᱦᱚᱲ ᱵᱟᱛᱷᱨᱩᱢ ᱵᱨᱟᱥᱚᱜ ᱞᱮ ᱵᱚᱞᱚᱜᱼᱟ, ᱵᱨᱟᱥᱚᱜ ᱞᱟᱹᱜᱤᱫ ᱵᱟᱛᱷᱨᱩᱢ ᱡᱚᱛᱚ ᱦᱚᱲ ᱞᱮ ᱛᱟᱦᱮᱱᱟ᱾ ᱟᱫᱚ ᱰᱟᱹᱵᱽᱨᱟᱹᱜ ᱜᱷᱟᱹᱲᱤᱡ ᱚᱱᱠᱟ᱾ ᱟᱨ ᱛᱷᱚᱲᱟ ᱛᱷᱚᱲᱟ ᱯᱟᱲᱦᱟᱣ ᱛᱮᱫᱚ ᱡᱟᱦᱟᱱᱟᱜ ᱨᱮᱜᱮ ᱵᱟᱝ ᱥᱤᱞᱮᱠᱥᱚᱱ ᱦᱩᱭᱩᱜᱼᱟ᱾ ᱱᱟᱥᱮ ᱱᱟᱥᱮ ᱯᱟᱲᱦᱟᱣ, ᱤᱧ ᱢᱟ ᱱᱟᱥᱮ ᱱᱟᱥᱮ ᱢᱟᱧ ᱯᱟᱲᱦᱟᱜ ᱠᱟᱱ ᱛᱟᱦᱮᱱ ᱜᱮ᱾ ᱪᱮᱫ ᱮᱢ ᱢᱮᱱᱟ, ᱱᱟᱥᱮ ᱱᱟᱥᱮ ᱯᱟᱲᱦᱟᱣ ᱠᱟᱛᱮ ᱵᱟᱝ ᱦᱩᱭᱩᱜᱼᱟ᱾ ᱦᱚᱲ ᱫᱤᱞᱞᱤ, ᱯᱟᱧᱡᱟᱵᱽ, ᱫᱤᱞᱞᱤ, ᱯᱟᱴᱱᱟ ᱨᱮ ᱯᱟᱲᱦᱟᱜ ᱞᱟᱹᱜᱤᱫ, ᱥᱴᱟᱰᱤ ᱞᱟᱹᱜᱤᱫ ᱥᱯᱮᱥᱟᱞ ᱠᱚ ᱪᱟᱞᱟᱜ ᱠᱟᱱᱟ᱾ ᱟᱨ ᱱᱮ ᱦᱚᱲ ᱫᱚ ᱥᱟᱱᱟᱢᱟᱜ ᱯᱚᱨᱤᱵᱟᱨ ᱧᱮᱞ ᱠᱟᱛᱮ, ᱚᱱᱟ ᱦᱚᱸ ᱮᱠᱞᱟ ᱛᱮ, ᱤᱧ ᱢᱚᱛᱚᱡ, ᱚᱱᱟ ᱦᱚᱸ ᱡᱟᱦᱟᱸᱭ ᱢᱤᱫ ᱦᱚᱲ᱾ ᱛᱩᱨᱚᱱᱛᱚ ᱤᱧ ᱪᱚᱸᱫᱟ ᱟᱠᱟᱫ ᱜᱟᱛᱮ ᱠᱚ, ᱱᱚᱜᱼᱚᱭ ᱫᱟᱜ ᱠᱚᱧ ᱪᱚᱸᱫᱟ ᱟᱠᱟᱫᱼᱟ, ᱛᱚᱣᱟ ᱠᱚ ᱢᱤᱫ ᱱᱟᱠᱷᱟᱧ ᱞᱚᱞᱚᱭᱮᱫᱟ, ᱫᱟᱜ ᱦᱚᱸ ᱞᱚᱞᱚ ᱡᱟᱹᱨᱩᱲ ᱜᱮᱭᱟ᱾ ᱟᱨ ᱛᱚᱣᱟ ᱠᱚ ᱱᱚᱛᱮ ᱪᱟᱧ ᱵᱮᱱᱟᱣ ᱠᱟᱜ ᱞᱮᱜᱮ᱾ ᱪᱤᱱᱤ ᱪᱟᱵᱟ ᱩᱛᱟᱹᱨ ᱟᱠᱟᱱ ᱛᱟᱞᱮ ᱛᱟᱦᱮᱱ ᱛᱮ, ᱱᱚᱜᱼᱚᱭ ᱱᱚᱣᱟ ᱰᱟᱵᱵᱟ ᱫᱚ ᱱᱚᱜᱼᱚᱭ ᱤᱧ ᱥᱟᱯᱷᱟ ᱠᱮᱫᱟ᱾ ᱱᱚᱜᱼᱚᱭ ᱟᱹᱰᱤ ᱢᱟᱹᱭᱞᱟᱹ, ᱥᱟᱥᱟᱣᱟᱜ ᱠᱚ ᱢᱟᱹᱭᱞᱟᱹ ᱟᱠᱟᱱ ᱛᱟᱦᱮᱱᱟ᱾ ᱟᱫᱚ ᱱᱚᱜᱼᱚᱭ ᱱᱚᱣᱟᱧ ᱥᱟᱯᱷᱟ ᱠᱮᱫᱟ᱾ ᱟᱫᱚ ᱥᱤᱛᱩᱝ ᱨᱮ ᱱᱟᱦᱟᱜ ᱤᱧ ᱤᱫᱤᱭᱟ, ᱦᱚᱞᱟ ᱨᱮᱧ ᱥᱟᱯᱷᱟ ᱟᱠᱟᱫᱼᱟ ᱱᱚᱣᱟ ᱫᱚ᱾ ᱱᱩᱭ ᱵᱚᱞᱮ ᱪᱟ ᱧᱩᱭ ᱞᱟᱹᱜᱤᱫ᱾ एक ठो बिस्किट हमको दे दो तो। ᱡᱚᱢ, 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 ᱮᱢ ᱟᱠᱟᱫᱤᱧ, ᱡᱟ᱾